ᱞᱮᱠᱟᱛᱮ ᱢᱮᱱᱟᱜᱼᱟ ᱚᱱᱚᱬᱦᱮ, ᱠᱟᱵᱽᱭᱚᱱᱟᱴᱭᱚ ᱢᱤᱫ ᱦᱚᱲ ᱛᱮ ᱢᱟᱱᱮ ᱚᱱᱟ ᱡᱮ ᱩᱯᱚᱱᱱᱟᱥ ᱪᱮᱫ ᱞᱮᱠᱟᱛᱮ ᱜᱟᱜ ᱠᱟᱫᱟ ᱱᱟᱨᱟᱭᱚᱱ ᱥᱚᱨᱮᱱ ᱛᱚᱲᱮ ᱥᱩᱛᱟᱹᱢ᱾ ᱟᱨ ᱢᱩᱪᱟᱹᱫ ᱦᱤᱞᱳᱜ ᱢᱟᱱᱮ ᱵᱟᱵᱟ ᱵᱟᱨ ᱞᱮᱠᱟ, ᱢᱤᱫ ᱫᱷᱟᱨᱮ ᱫᱚ ᱵᱟᱵᱟ ᱜᱚᱫᱚᱜ ᱠᱟᱱᱟᱭ ᱦᱚᱯᱚᱱ ᱞᱟᱹᱜᱤᱫ ᱛᱮ ᱢᱟᱭᱟ, ᱡᱟᱦᱟᱸᱭ ᱦᱚᱛᱮᱡ ᱜᱮ ᱛᱟᱦᱮᱸ ᱦᱚᱪᱚᱣᱟᱱ, ᱟᱨ ᱢᱤᱫ ᱥᱮᱫ ᱛᱮ ᱥᱚᱢᱟᱡᱽ ᱨᱮᱱ ᱢᱟᱹᱞᱤᱠ ᱢᱟᱹᱡᱷᱤ ᱠᱟᱹᱱᱟᱹᱧ, ᱥᱚᱢᱟᱡᱽ ᱪᱮᱛᱟᱱ ᱨᱮ ᱤᱧᱟᱹᱜ ᱫᱟᱭᱵᱚᱫᱽᱫᱷᱚ ᱛᱟᱦᱮᱱᱟ, ᱵᱟᱝ, ᱚᱱᱟ ᱫᱚ ᱵᱟᱝ ᱦᱩᱭ ᱫᱟᱲᱮᱭᱟᱜᱼᱟ᱾ ᱛᱚ ᱱᱟᱦᱟᱜ ᱟᱨ ᱢᱟᱨᱮᱭᱟᱜ ᱱᱚᱣᱟ ᱠᱟᱹᱦᱱᱤ ᱫᱷᱟᱨᱟᱵᱟᱦᱤᱠ ᱚᱰᱚᱠ ᱞᱮᱱᱟ, ᱱᱚᱣᱟ ᱦᱚᱸ 70 ᱫᱚᱥᱚᱠ᱾ ᱮᱵᱚᱝ ᱥᱚᱢᱤᱨ ᱡᱤ ᱚᱱᱟ ᱥᱟᱥᱟᱯᱲᱟᱣᱤᱡ ᱡᱚᱛᱚ ᱫᱷᱟᱣ ᱢᱤᱫᱴᱮᱱ ᱱᱳᱴ ᱮ ᱚᱞᱟᱜ ᱠᱟᱱ ᱛᱟᱦᱮᱸᱫ, ᱠᱚᱢᱮᱱᱴᱥ, ᱡᱮ ᱥᱮᱫᱟᱭ ᱟᱨ ᱱᱟᱦᱟᱜ ᱨᱮᱭᱟᱜ ᱨᱟᱯᱟᱪᱟᱜ, ᱥᱮᱫᱟᱭ ᱟᱨ ᱱᱟᱦᱟᱜ ᱨᱮᱭᱟᱜ ᱨᱟᱯᱟᱪᱟᱜ ᱪᱮᱫ ᱞᱮᱠᱟ ᱫᱚᱱᱫᱚ ᱦᱤᱡᱩᱜ ᱠᱟᱱᱟ, ᱟᱨ ᱱᱚᱝᱠᱟᱛᱮ ᱩᱱᱤ ᱢᱟᱹᱡᱷᱤ ᱩᱫᱩᱜ ᱠᱟᱫᱮᱭᱟ ᱪᱮᱫ ᱞᱮᱠᱟ ᱡᱤᱣᱤ ᱞᱚᱜ ᱠᱟᱱᱟ, ᱚᱱᱛᱚᱨ ᱫᱚᱱᱫᱚ ᱮᱠᱫᱚᱢ ᱪᱩᱲᱟᱱᱛᱚ ᱢᱤᱫᱴᱮᱱ ᱚᱵᱚᱥᱛᱷᱟ, ᱡᱟᱦᱟᱸ ᱫᱚ ᱠᱞᱟᱭᱢᱮᱠᱥ ᱵᱚᱱ ᱢᱮᱛᱟᱜ ᱱᱚᱝᱠᱟ᱾ ᱟᱨ ᱢᱩᱪᱟᱹᱫ ᱩᱛᱟᱹᱨ ᱨᱮᱫᱚ ᱩᱱᱤ ᱵᱟᱹᱦᱩᱣᱟᱜ ᱜᱮ ᱡᱚᱦᱟᱨ ᱠᱤᱱ ᱟᱛᱟᱝ ᱠᱮᱫᱟ, ᱢᱟᱹᱡᱷᱤ ᱟᱨ ᱢᱟᱹᱡᱷᱤ ᱮᱨᱟ᱾ ᱜᱟᱭᱟᱱ ᱱᱚᱰᱮ ᱢᱩᱪᱟᱹᱫ ᱮᱱᱟ, ᱢᱟᱱᱮ ᱱᱟᱜᱟᱢ ᱜᱟᱢᱟᱢ ᱢᱩᱪᱟᱹᱫ ᱮᱱᱟ, ᱤᱢᱤᱱᱤᱧ ᱢᱮᱱᱛᱮ ᱠᱤᱱ ᱵᱟᱛᱟᱣ ᱠᱮᱫᱮᱭᱟ᱾ ᱟᱹᱰᱤ ᱵᱤᱛᱚᱨᱠᱤᱛᱚ ᱠᱟᱛᱷᱟ, ᱮᱵᱚᱝ ᱱᱚᱝᱠᱟᱱ ᱜᱷᱚᱴᱚᱱᱟ ᱱᱤᱛᱚᱜ ᱫᱚ ᱟᱨᱦᱚᱸ ᱰᱷᱮᱨ ᱤᱫᱤᱜ ᱠᱟᱱᱟ, ᱡᱟᱦᱟᱸ ᱫᱚ ᱮᱱᱟᱝ ᱛᱚ ᱚᱧᱡᱚᱱ ᱵᱟᱵᱩᱭ ᱞᱟᱹᱭᱮᱫ ᱛᱟᱦᱮᱸᱫ ᱫᱚ, ᱡᱟᱦᱟᱸ ᱫᱚ ᱵᱤᱥᱥᱟᱭᱚᱱ ᱨᱮᱭᱟᱜ ᱵᱷᱟᱱᱰᱨᱚ᱾ ᱟᱨ ᱢᱤᱫᱴᱮᱱ ᱞᱟᱹᱭ ᱞᱮᱠᱷᱟᱱ ᱵᱷᱟᱹᱜᱤ ᱠᱚᱜᱼᱟ, ᱥᱩᱨᱩᱡᱽᱢᱚᱱᱤ, ᱫᱩᱨᱵᱤᱱ ᱥᱚᱨᱮᱱᱟᱜ, ᱱᱚᱣᱟ ᱫᱚ ᱛᱮᱛᱨᱮ ᱨᱮ ᱪᱷᱟᱯᱟ ᱞᱮᱱᱟ 80 ᱫᱚᱥᱚᱠ᱾ ᱥᱩᱨᱩᱡᱽᱢᱚᱱᱤ, ᱥᱩᱨᱩᱡᱽᱢᱚᱱᱤ ᱢᱤᱫᱴᱮᱱ ᱠᱩᱲᱤ ᱜᱤᱫᱽᱨᱟᱹ, ᱛᱚ ᱵᱤᱨᱵᱷᱩᱢ ᱨᱮᱭᱟᱜ ᱚᱱᱮ ᱡᱮ ᱯᱟᱸᱪᱟᱢᱤ, ᱡᱟᱦᱟᱸ ᱴᱷᱮᱱ ᱫᱚ ᱠᱷᱟᱫᱟᱱ ᱟᱨ ᱠᱨᱮᱥᱟᱨ ᱢᱮᱥᱤᱱ ᱠᱚ ᱟᱹᱰᱤ ᱵᱟᱹᱲᱛᱤ ᱢᱮᱱᱟᱜᱼᱟ, ᱚᱸᱰᱮᱱᱟᱜ ᱥᱚᱢᱟᱡᱽ ᱡᱤᱭᱚᱱ, ᱚᱸᱰᱮᱱᱟᱜ ᱠᱟᱹᱢᱤᱭᱟᱹ ᱠᱚᱣᱟᱜ ᱞᱩᱥᱩ ᱯᱩᱸᱰᱩ ᱡᱤᱭᱚᱱ᱾ ᱛᱚ ᱥᱩᱨᱩᱡᱽᱢᱚᱱᱤ ᱪᱮᱫ ᱞᱮᱠᱟ ᱠᱟᱛᱮ ᱠᱨᱮᱥᱟᱨ ᱢᱮᱥᱤᱱ ᱠᱷᱟᱫᱟᱱ ᱚᱸᱰᱮ ᱠᱟᱹᱢᱤ ᱠᱟᱹᱢᱤ ᱛᱮ ᱟᱭᱟᱜ ᱡᱤᱭᱚᱱ ᱪᱮᱫ ᱞᱮᱠᱟ ᱦᱟᱞᱮ ᱰᱟᱞᱮ ᱪᱟᱵᱟᱭᱮᱱᱟ, ᱦᱟᱡᱟᱨ ᱥᱩᱨᱩᱡᱽᱢᱚᱱᱤᱭᱟᱜ ᱡᱤᱭᱚᱱ ᱰᱟᱢᱟᱰᱳᱞᱚᱜ ᱠᱟᱱᱟ, ᱚᱱᱟ ᱨᱮ ᱢᱤᱫᱴᱮᱱ ᱡᱷᱟᱞᱟᱠ ᱵᱚᱱ ᱧᱮᱞᱟ ᱥᱩᱨᱩᱡᱽᱢᱚᱱᱤ ᱩᱯᱚᱱᱱᱟᱥ ᱨᱮ᱾ ᱟᱫᱚ 80 ᱫᱚᱥᱚᱠ ᱨᱮ ᱤᱧ ᱜᱮ ᱚᱱᱟ ᱫᱚᱧ ᱪᱷᱟᱯᱟ ᱥᱚᱫᱚᱨ ᱞᱮᱫᱟ᱾ ᱫᱩᱨᱵᱤᱱ ᱥᱚᱨᱮᱱ ᱡᱤᱣᱮᱫ ᱛᱟᱦᱮᱱ ᱨᱮ ᱚᱱᱟ ᱵᱟᱭ ᱪᱷᱟᱯᱟ ᱥᱚᱫᱚᱨ ᱫᱟᱲᱮᱭᱟᱫᱟ, ᱵᱟᱝᱠᱷᱟᱱ ᱚᱱᱟ ᱧᱩᱨᱦᱟᱹ ᱛᱟᱦᱮᱱᱟ᱾ ᱱᱚᱝᱠᱟ ᱠᱚᱫᱚ ᱡᱤᱣᱮᱫ ᱪᱤᱛᱟᱹᱨ ᱵᱚᱱ ᱧᱮᱞᱟ᱾ ᱡᱮ ᱜᱟᱢᱟᱢ ᱨᱮ ᱡᱟᱭᱦᱳᱠ ᱟᱨ ᱟᱹᱛᱷᱟᱹᱱ ᱠᱟᱛᱷᱟᱭ ᱞᱟᱹᱭ ᱠᱟᱫᱟ, ᱚᱱᱟ ᱠᱚ ᱨᱮᱭᱟᱜ ᱛᱟᱹᱞᱤᱠᱟ ᱯᱟᱦᱴᱟ ᱜᱮ ᱞᱟᱹᱭ ᱠᱮᱫ ᱛᱟᱵᱚᱱᱟ᱾ ᱡᱩᱫᱤ ᱵᱤᱥᱚᱭ ᱵᱚᱥᱛᱩ ᱥᱮᱱᱛᱮ ᱥᱮ ᱨᱚᱪᱚᱱᱟ ᱥᱳᱭᱞᱤ ᱞᱮᱠᱟᱛᱮ ᱥᱮ ᱵᱟᱝᱠᱷᱟᱱ ᱪᱟᱨᱤᱛ ᱨᱮᱭᱟᱜ ᱨᱟᱯᱟᱪᱟᱜ ᱥᱮ ᱫᱚᱱᱫᱚ ᱞᱮᱠᱟᱛᱮ ᱯᱚᱴᱚᱵᱷᱩᱢᱤᱠᱟ ᱪᱮᱫ ᱫᱚ ᱥᱚᱫᱚᱨ ᱟᱠᱟᱱᱟ, ᱪᱮᱫ ᱞᱮᱠᱟ ᱵᱷᱟᱵᱛᱮ ᱥᱚᱫᱚᱨᱚᱜ ᱠᱟᱱᱟ, ᱱᱚᱣᱟ ᱯᱟᱦᱴᱟ ᱱᱟᱥᱮᱱᱟᱜ ᱮ ᱞᱟᱹᱭ ᱠᱮᱫᱟ᱾ ᱵᱟᱝᱠᱷᱟᱱ ᱡᱩᱫᱤ ᱥᱚᱢᱚᱭ ᱟᱨᱚ ᱞᱟᱜᱟᱣ ᱠᱚᱜᱼᱟ, ᱮᱱᱠᱷᱟᱱ ᱟᱨᱚ ᱵᱷᱟᱜᱮ ᱦᱩᱭ ᱠᱚᱜᱼᱟ᱾ ᱠᱷᱟᱹᱞᱤ ᱟᱵᱚ ᱛᱟᱹᱞᱤᱠᱟ ᱛᱮᱫ ᱵᱚᱱ ᱟᱸᱡᱚᱢ ᱠᱮᱫᱟ, ᱚᱠᱚᱭ ᱠᱚ ᱛᱤᱱᱟᱹᱜ ᱠᱚ ᱚᱞ ᱠᱟᱫᱟ᱾ ᱮᱱᱦᱚᱸ ᱟᱹᱰᱤ ᱟᱹᱰᱤᱧ ᱥᱟᱨᱦᱟᱣᱮ ᱠᱟᱱᱟ, ᱫᱩᱞᱟᱹᱲ ᱛᱷᱩᱢᱤᱧ ᱪᱟᱞᱟᱭ ᱠᱟᱱᱟ᱾